ᱫᱟᱫᱟ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱦᱩᱭᱩᱜ ᱠᱟᱱᱟᱞᱤᱧ ᱥᱩᱠᱞᱟᱞ ᱢᱟᱨᱟᱱᱰᱤ, ᱢᱚᱭᱩᱨᱵᱷᱚᱸᱡᱽ ᱟᱹᱫᱤᱵᱟᱹᱥᱤ ᱪᱷᱟᱛᱨᱚ ᱥᱚᱝᱜᱚᱴᱷᱚᱱ ᱢᱟᱥᱟ ᱟᱨᱢᱤ ᱨᱤᱱᱤᱡ ᱨᱟᱡᱽᱡᱚ ᱥᱚᱵᱷᱟᱯᱚᱛᱤ᱾ ᱫᱟᱫᱟ, ᱱᱚᱰᱮ ᱯᱮ ᱦᱮᱡ ᱞᱮᱱᱟ, ᱪᱮᱫ ᱤᱫᱤ ᱠᱟᱛᱮ ᱯᱮ ᱦᱮᱡ ᱞᱮᱱ ᱛᱟᱵᱚᱱᱟ? ᱱᱚᱜᱼᱚᱭ ᱡᱮ ᱨᱤᱛᱟᱹᱭᱱᱤ ITI college ᱵᱟᱜᱚᱱᱵᱮᱲᱤᱭᱟ ᱨᱮ ᱢᱮᱱᱟᱜᱼᱟ, ᱱᱚᱰᱮ ᱟᱵᱚᱨᱮᱱ ᱟᱹᱫᱤᱵᱟᱹᱥᱤ ᱠᱚᱲᱟ ᱠᱩᱲᱤ ᱠᱚ ᱱᱤᱨᱡᱟᱛᱚᱱᱟ ᱠᱚ ᱮᱢᱟᱜ ᱠᱚ ᱛᱟᱦᱮᱸᱫ, ᱫᱟᱞ ᱞᱮᱫ ᱠᱚᱣᱟ ᱠᱚ, ᱚᱸᱰᱮ ᱠᱷᱚᱱᱟᱜ ᱠᱚ ᱚᱰᱚᱠ ᱜᱤᱰᱤ ᱞᱮᱫ ᱠᱚᱣᱟ ᱠᱚᱞᱮᱡᱽ ᱠᱷᱚᱱᱟᱜ᱾ ᱛᱚ ᱩᱱᱠᱩ ᱱᱮᱭᱟᱭ ᱧᱟᱢ ᱦᱚᱪᱚ ᱵᱟᱠᱷᱨᱟ ᱟᱞᱮ ᱡᱮ ᱢᱤᱫ ᱫᱤᱱ ᱞᱮ ᱫᱷᱟᱨᱱᱟ ᱞᱮᱜᱼᱟ ᱱᱤᱭᱟᱹ ᱢᱟᱲᱟᱝ ᱨᱮ, ᱛᱚ ᱚᱱᱟ ᱫᱷᱟᱨᱱᱟ ᱨᱮ ᱜᱨᱤᱵᱷᱟᱱᱥ ᱢᱤᱫᱴᱟᱝ ᱦᱩᱭ ᱞᱮᱱᱟ ᱡᱮ ᱛᱮᱦᱮᱧ 6 ᱛᱟᱹᱨᱤᱠᱷ ᱦᱤᱡᱩᱜ ᱛᱟᱵᱚᱱ ᱯᱮ, ᱟᱨ ᱜᱤᱫᱽᱨᱟᱹ ᱪᱮᱫ ᱞᱮᱠᱟᱨᱮ ᱯᱚᱨᱤᱠᱠᱷᱟ ᱠᱚ ᱮᱢᱟ ᱟᱨ ᱩᱱᱠᱩ ᱫᱳᱥᱤ ᱪᱮᱫ ᱞᱮᱠᱟᱨᱮ ᱥᱟᱵ ᱦᱚᱪᱚ ᱠᱟᱛᱮ ᱟᱞᱮ ᱞᱮ ᱡᱮᱞ ᱠᱚᱣᱟ, ᱚᱱᱟ ᱯᱨᱚᱥᱟᱥᱚᱱ ᱛᱮᱦᱮᱧ ᱜᱨᱤᱵᱷᱟᱱᱥ ᱮ ᱫᱚᱦᱚ ᱞᱮᱜᱼᱟ᱾ ᱚᱱᱟ ᱜᱨᱤᱵᱷᱟᱱᱥ ᱤᱫᱤ ᱠᱟᱛᱮ ᱜᱮ ᱛᱮᱦᱮᱧ ᱥᱟᱱᱟᱢ ᱟᱹᱫᱤᱵᱟᱹᱥᱤ ᱠᱚᱲᱟ ᱠᱩᱲᱤ ᱚᱸᱰᱮᱱ ᱠᱚ ᱦᱮᱡ ᱟᱠᱟᱱ ᱛᱟᱦᱮᱸᱫ, ᱟᱨ ᱚᱱᱟ ᱱᱚᱰᱮ ᱱᱤᱥᱯᱚᱛᱤᱭᱮᱱᱟ ᱛᱮᱦᱮᱧ ᱡᱮ ADMO ᱦᱚᱸᱭ ᱛᱟᱦᱮᱸ ᱠᱟᱱᱟ ᱟᱨ SDPO ᱦᱚᱸᱭ ᱛᱟᱦᱮᱸ ᱠᱟᱱᱟ, ᱠᱮ ᱠᱮ ᱦᱚᱨᱤᱯᱨᱚᱥᱟᱫᱽ᱾ ᱚᱱᱟ ᱛᱟᱞᱟᱨᱮ ᱱᱤᱥᱯᱚᱛᱤᱭᱮᱱᱟ ᱡᱮ ᱱᱩᱠᱩ ᱜᱤᱫᱽᱨᱟᱹ ᱡᱟᱦᱟᱸᱭ ᱠᱚ ᱱᱤᱨᱡᱟᱛᱚᱱᱟ ᱠᱚ ᱧᱟᱢ ᱟᱠᱟᱫᱼᱟ, ᱩᱱᱠᱩ ᱠᱚ ᱢᱟᱱᱮ ᱱᱮᱭᱟᱭ ᱠᱚ ᱧᱟᱢᱟ ᱟᱨ ᱩᱱᱠᱩ ᱫᱳᱥᱤ ᱩᱱᱠᱩ ᱠᱚ ᱟᱨᱮᱥᱴᱚᱜᱼᱟ᱾ ᱡᱟᱦᱟᱸᱭ ᱟᱨ ᱢᱤᱫ ᱦᱚᱲ ᱵᱟᱭ ᱟᱨᱮᱥᱴ ᱠᱟᱱᱟ, ᱩᱱᱤ ᱦᱚᱸᱭ ᱟᱨᱮᱥᱴᱚᱜᱼᱟ᱾ ᱟᱨ ᱱᱩᱠᱩ ᱜᱤᱫᱽᱨᱟᱹᱣᱟᱜ ᱵᱷᱚᱵᱤᱥᱥᱚᱛ ᱪᱮᱫ ᱞᱮᱠᱟᱨᱮ ᱵᱮᱱᱟᱜᱼᱟ, ᱚᱱᱟ ᱞᱟᱹᱜᱤᱫ ᱮᱠᱡᱟᱢ ᱠᱚ ᱮᱢ ᱦᱚᱪᱚ ᱠᱚᱣᱟ ᱢᱮᱱᱛᱮ ᱛᱮᱦᱮᱧ ᱠᱚᱞᱮᱡᱽ ᱯᱟᱦᱴᱟ ᱠᱷᱚᱱᱟᱜ ᱢᱟᱱᱮ ᱢᱤᱫᱴᱟᱝ ᱞᱤᱠᱷᱤᱛ ᱟᱠᱟᱨ ᱨᱮ ᱱᱚᱰᱮ ᱠᱚ ᱮᱢ ᱟᱠᱟᱫᱼᱟ, ᱨᱤᱴᱤᱱ ᱟᱠᱟᱨ ᱨᱮ ᱩᱱᱠᱩ ᱠᱚᱞᱮᱡᱽ ᱯᱟᱦᱴᱟ ᱠᱷᱚᱱᱟᱜ ᱠᱚ ᱮᱢ ᱟᱠᱟᱫᱼᱟ᱾ ᱫᱟᱫᱟ, ᱚᱸᱰᱮᱱᱤᱡ ᱯᱨᱤᱱᱥᱤᱯᱟᱞ ᱮ ᱦᱮᱡ ᱞᱮᱱᱟ ᱪᱮ ᱵᱟᱝᱜᱮ ᱱᱚᱣᱟ ᱜᱨᱤᱵᱷᱮᱱᱥ ᱨᱮ? ᱚᱸᱰᱮᱱᱤᱡ ᱯᱨᱤᱱᱥᱤᱯᱟᱞ ᱫᱚ ᱚᱞᱨᱮᱰᱤ ᱡᱮᱞ ᱨᱮ ᱢᱮᱱᱟᱭᱟ, ᱛᱚ ᱚᱱᱟ ᱠᱷᱟᱹᱛᱤᱨ ᱡᱟᱦᱟᱸ ᱮᱴᱟᱜ ᱠᱚ ᱚᱫᱚᱨ ᱥᱴᱟᱯ ᱢᱮᱱᱟᱜ ᱠᱚ, ᱩᱱᱠᱩ ᱠᱚ ᱦᱮᱡ ᱞᱮᱱᱟ, ᱩᱱᱠᱩ ᱞᱤᱠᱷᱤᱛ ᱟᱠᱟᱨ ᱨᱮᱠᱚ ᱮᱢ ᱟᱠᱟᱫᱼᱟ, ᱡᱟᱦᱟᱸᱭ ᱜᱤᱫᱽᱨᱟᱹ ᱠᱚ ᱢᱟᱱᱮ ᱯᱚᱨᱤᱠᱠᱷᱟ ᱮᱢ ᱠᱷᱚᱱᱟᱜ ᱠᱚ ᱵᱟᱧᱪᱟᱣ ᱦᱚᱪᱚ ᱟᱠᱟᱫ ᱠᱚᱣᱟ, ᱩᱱᱠᱩ ᱠᱚ ᱯᱚᱨᱤᱠᱠᱷᱟ ᱠᱚ ᱮᱢ ᱦᱚᱪᱚ ᱠᱚᱣᱟ᱾ ᱟᱨ ᱱᱩᱭ ᱫᱳᱥᱤ ᱦᱚᱸ ᱪᱮᱫ ᱞᱮᱠᱟ ᱥᱟᱵᱚᱜᱼᱟ, ᱚᱱᱟ ᱢᱮᱱᱛᱮ SDPO ᱟᱵᱚ ᱴᱷᱮᱱᱮ ᱞᱟᱹᱭ ᱟᱠᱟᱫᱼᱟ᱾ ᱩᱱᱤ ᱫᱟᱫᱟᱞᱤᱡ ᱡᱟᱦᱟᱸᱭ ᱛᱟᱵᱚᱱ, ᱩᱱᱤ ᱫᱚ ᱦᱟᱸᱜ ᱟᱹᱣᱨᱤ ᱠᱚ ᱥᱟᱵᱮ ᱜᱮᱭᱟ? ᱩᱱᱤ ᱫᱚ ᱯᱷᱮᱨᱟᱨ ᱨᱮ ᱢᱮᱱᱟᱭᱟ᱾ ᱟᱪᱪᱷᱟ᱾ ᱟᱨ ᱫᱟᱫᱟᱞᱤᱡ ᱟᱹᱣᱨᱤ ᱠᱚ ᱥᱟᱵᱮᱭᱟ, ᱚᱱᱟᱛᱮ ᱢᱮᱱ ᱦᱩᱭ ᱠᱟᱱᱟ ᱡᱮ ᱩᱱᱤ ᱤᱢᱤᱰᱤᱭᱮᱴᱞᱤ ᱦᱤᱡᱩᱜ ᱠᱟᱱ ᱢᱚᱝᱜᱚᱞᱵᱟᱨ 9 ᱛᱟᱹᱨᱤᱠᱷ ᱥᱩᱫᱷᱟᱹ ᱥᱟᱵᱮ ᱯᱮ, ᱟᱨ ᱵᱟᱝᱠᱷᱟᱱ ᱫᱚ ᱟᱜᱟᱢ ᱫᱤᱱ ᱨᱮ ᱥᱟᱱᱟᱢ ᱢᱟᱥᱟ ᱟᱨᱢᱤ ᱯᱟᱦᱴᱟ ᱠᱷᱚᱱᱟᱜ ᱯᱮᱥᱟ, ᱚᱱᱠᱟ ᱟᱥᱟ, ᱢᱟᱹᱡᱷᱤ ᱢᱟᱰᱣᱟ ᱜᱟᱶᱛᱟ, ᱮᱢᱟᱱ ᱟᱭᱢᱟ ᱟᱹᱫᱤᱵᱟᱹᱥᱤ ᱜᱟᱶᱛᱟ ᱢᱮᱥᱟ ᱠᱟᱛᱮ ᱢᱚᱭᱩᱨᱵᱷᱚᱸᱡᱽ ᱵᱚᱱᱫᱷ ᱰᱟᱠᱨᱟ ᱢᱤᱫᱴᱟᱝ ᱮᱢ ᱦᱩᱭᱩᱜᱼᱟ ᱢᱮᱱᱛᱮ ᱱᱚᱰᱮ ᱯᱨᱚᱥᱟᱥᱚᱱ ᱞᱮ ᱢᱮᱱ ᱦᱚᱴᱚ ᱟᱠᱟᱫ ᱠᱚᱣᱟ᱾ ᱟᱹᱰᱤ ᱟᱹᱰᱤ ᱥᱟᱨᱦᱟᱣ᱾